ᱡᱟᱸᱜᱟ ᱯᱟᱭᱮᱞ᱾ ᱤᱧᱟᱜ ᱡᱟᱸᱜᱟ ᱯᱟᱭᱮᱞ, ᱟᱢᱟᱜ ᱢᱚᱱᱮ ᱯᱟᱜᱚᱞ᱾ ᱛᱚᱵᱮ ᱱᱟᱦᱟᱜ ᱟᱹᱰᱤ ᱞᱚᱜᱚᱱ ᱞᱤᱧ ᱥᱟᱹᱜᱩᱱ ᱫᱟᱨᱟᱢ ᱨᱩᱣᱟᱹᱲ ᱠᱟᱜ ᱯᱮᱭᱟ ᱟᱯᱮ ᱡᱚᱛᱚ ᱠᱚ ᱟᱨ ᱢᱤᱫᱴᱟᱝ ᱡᱚᱵᱚᱨᱫᱚᱥ ᱵᱷᱤᱰᱤᱭᱳ ᱨᱮ᱾ ᱛᱚᱵᱮ ᱱᱟᱦᱟᱜ ᱱᱚᱣᱟ ᱵᱷᱤᱰᱤᱭᱳ ᱨᱮ ᱟᱯᱮ ᱡᱚᱛᱚ ᱞᱟᱹᱜᱤᱫ ᱚᱱᱠᱟ ᱠᱩᱪ ᱥᱴᱩᱰᱤᱭᱳ ᱵᱷᱟᱨᱡᱚᱱ ᱥᱮᱨᱮᱧ ᱨᱮᱭᱟᱜ ᱠᱟᱞᱮᱠᱥᱚᱱ ᱫᱚ ᱵᱟᱹᱞᱤᱧ ᱟᱹᱜᱩ ᱟᱠᱟᱫ, ᱞᱮᱠᱤᱱ ᱢᱤᱫᱴᱟᱝ ᱟᱯᱠᱟᱢᱤᱝ ᱢᱤᱭᱩᱡᱤᱠ ᱵᱷᱤᱰᱤᱭᱳ ᱨᱮ ᱟᱯᱰᱮᱴ ᱟᱹᱜᱩ ᱞᱤᱧ ᱦᱮᱡ ᱟᱠᱟᱱᱟ, ᱡᱚ ᱠᱤ ᱟᱹᱰᱤ ᱜᱮ ᱡᱚᱵᱚᱨᱫᱚᱥ ᱜᱮᱭᱟ ᱟᱨ ᱟᱥᱚᱜ ᱠᱟᱹᱱᱟᱹᱧ ᱡᱮ ᱡᱟᱹᱨᱩᱲ ᱯᱮ ᱠᱩᱥᱤᱭᱟᱜᱼᱟ ᱢᱮᱱᱛᱮ᱾ ᱛᱚᱵᱮ ᱱᱟᱦᱟᱜ ᱱᱚᱣᱟ ᱟᱯᱰᱮᱴ ᱪᱮᱫ ᱠᱟᱱᱟ, ᱛᱚ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱛᱚᱵᱮ ᱱᱟᱦᱟᱜ ᱱᱚᱣᱟ ᱨᱮᱭᱟᱜ ᱯᱷᱟᱭᱫᱟ ᱯᱮ ᱦᱟᱛᱟᱣ ᱫᱟᱲᱮᱭᱟᱜᱼᱟ᱾ ᱛᱚᱵᱮ ᱱᱟᱦᱟᱜ ᱱᱚᱣᱟ ᱢᱤᱭᱩᱡᱤᱠ ᱵᱷᱤᱰᱤᱭᱳ ᱠᱤᱱ ᱥᱟᱯᱲᱟᱣ ᱠᱮᱜᱼᱟ ᱠᱩᱠᱢᱩ ᱫᱤᱥᱚᱢ ᱯᱨᱚᱰᱟᱠᱥᱚᱱ ᱭᱩᱴᱩᱵ ᱪᱮᱱᱮᱞ, ᱡᱟᱦᱟᱸ ᱨᱮᱭᱟᱜ ᱫᱚ ᱟᱹᱠᱤᱱᱟᱜ ᱱᱟᱦᱟᱜ ᱯᱷᱟᱨᱥᱴ ᱢᱤᱭᱩᱡᱤᱠ ᱮᱞᱵᱟᱢ ᱵᱷᱤᱰᱤᱭᱳ ᱠᱟᱱᱟ᱾ ᱛᱚ ᱱᱚᱣᱟ ᱠᱩᱥᱤ ᱛᱮ ᱱᱟᱦᱟᱜ ᱟᱹᱠᱤᱱ ᱱᱚᱣᱟ ᱵᱟᱠᱷᱨᱟ ᱯᱨᱟᱭᱤᱡᱽ ᱠᱤᱱ ᱫᱚᱦᱚ ᱟᱠᱟᱫᱼᱟ᱾ ᱛᱚ ᱚᱱᱟ ᱢᱟᱲᱟᱝ ᱛᱮ ᱵᱟᱲᱟᱭ ᱞᱮᱜᱮ ᱵᱚ ᱥᱮ ᱱᱚᱣᱟ ᱨᱮ ᱚᱠᱚᱭ ᱚᱠᱚᱭ ᱠᱚ ᱠᱟᱹᱢᱤ ᱟᱠᱟᱫᱼᱟ᱾ ᱛᱚ ᱱᱟᱦᱟᱜ ᱞᱤᱰ ᱨᱳᱞ ᱨᱮ ᱢᱮᱱᱟᱜ ᱠᱤᱱᱟ ᱥᱟᱹᱜᱩᱱ ᱟᱨ ᱟᱹᱠᱤᱱ ᱥᱟᱶᱛᱮ ᱢᱮᱱᱟᱜ ᱠᱤᱱᱟ ᱯᱤᱝᱠᱤ, ᱟᱨ ᱵᱟᱹᱜᱩᱱ ᱵᱟᱨᱮ ᱛᱮ ᱱᱚᱣᱟ ᱥᱮᱨᱮᱧ ᱠᱤᱱ ᱥᱮᱨᱮᱧ ᱟᱠᱟᱫ ᱵᱷᱤᱢᱟ ᱵᱟᱥᱠᱮ ᱟᱨ ᱟᱹᱠᱤᱱ ᱥᱟᱶᱛᱮ ᱢᱮᱱᱟᱜ ᱠᱤᱱᱟ ᱱᱤᱨᱢᱚᱞᱟ ᱛᱟᱹᱠᱤᱱ᱾ ᱟᱨ ᱱᱟᱦᱟᱜ ᱱᱚᱣᱟ ᱥᱮᱨᱮᱧ ᱠᱚ ᱨᱮᱠᱚᱨᱰ ᱟᱠᱟᱫ ᱵᱟᱱᱰᱤ ᱥᱴᱩᱰᱤᱭᱳ ᱨᱟᱸᱪᱤ ᱨᱮ, ᱢᱚᱛᱞᱚᱵ ᱥᱮᱨᱮᱧ ᱡᱚᱵᱚᱨᱫᱚᱥᱛ ᱢᱮᱱᱟᱜᱼᱟ᱾ ᱟᱨ ᱱᱚᱣᱟ ᱠᱳᱨᱤᱭᱳᱜᱨᱟᱯᱷᱤ ᱮᱱᱰ ᱰᱟᱭᱨᱮᱠᱥᱚᱱ ᱠᱤᱱ ᱮᱢ ᱟᱠᱟᱫ ᱥᱤᱵᱚᱱ ᱢᱟᱱᱰᱤ ᱛᱟᱹᱠᱤᱱ, ᱟᱨ ᱡᱟᱦᱟᱸ ᱜᱮ ᱱᱟᱦᱟᱜ ᱟᱹᱠᱤᱱᱟᱜ ᱵᱷᱤᱰᱤᱭᱳ ᱯᱮ ᱧᱮᱞ ᱟᱠᱟᱫ ᱠᱷᱟᱱ ᱫᱚ ᱟᱹᱰᱤ ᱜᱮ ᱡᱚᱵᱚᱨᱫᱚᱥᱛ ᱛᱟᱦᱮᱱᱟ᱾ ᱟᱨ ᱢᱤᱫᱴᱟᱝ ᱠᱚᱢᱮᱰᱤ ᱯᱷᱮᱠᱴᱚᱨ ᱠᱮ ᱥᱟᱛᱷ ᱡᱚᱵᱚᱨᱫᱚᱥᱛ ᱰᱟᱱᱥ ᱦᱚᱸ ᱛᱟᱦᱮᱱᱟ, ᱭᱟᱱᱤ ᱠᱤ ᱠᱚᱢᱵᱤᱱᱮᱥᱚᱱ ᱮᱠ ᱱᱚᱢᱵᱚᱨ ᱦᱩᱭᱩᱜᱼᱟ᱾ ᱛᱚᱵᱮ ᱱᱟᱦᱟᱜ ᱱᱚᱣᱟ ᱵᱷᱤᱰᱤᱭᱳ ᱠᱩᱠᱢᱩ ᱫᱤᱥᱚᱢ ᱯᱨᱚᱰᱟᱠᱥᱚᱱ ᱨᱮᱭᱟᱜ ᱯᱷᱟᱨᱥᱴ ᱢᱤᱭᱩᱡᱤᱠ ᱵᱷᱤᱰᱤᱭᱳ ᱠᱟᱱᱟ, ᱛᱚ ᱱᱚᱣᱟ ᱠᱩᱥᱤ ᱛᱮ ᱟᱹᱠᱤᱱ ᱟᱵᱚ ᱡᱚ ᱵᱷᱤᱣᱟᱨ ᱠᱚ ᱢᱮᱱᱟᱜ ᱠᱚᱣᱟ ᱩᱱᱠᱩ ᱞᱟᱹᱜᱤᱫ ᱢᱤᱫᱴᱟᱝ ᱡᱚᱵᱚᱨᱫᱚᱥᱛ ᱚᱯᱷᱟᱨ ᱟᱹᱜᱩ ᱛᱮᱜᱮ ᱦᱮᱡ ᱟᱠᱟᱱᱟ, ᱡᱟᱦᱟᱸ ᱫᱚ ᱥᱤᱨᱯᱟᱹ ᱠᱤᱱ ᱫᱚᱦᱚ ᱠᱟᱜᱼᱟ ᱯᱷᱟᱨᱥᱴ, ᱥᱮᱠᱮᱱᱰ, ᱛᱷᱟᱨᱰ ᱯᱨᱟᱭᱤᱡᱽ ᱞᱟᱹᱜᱤᱫ᱾ ᱟᱨ ᱱᱚᱣᱟ ᱱᱟᱦᱟᱜ ᱚᱠᱟ ᱞᱮᱠᱟ ᱯᱮ ᱧᱟᱢ ᱫᱟᱲᱮᱭᱟᱜᱼᱟ, ᱛᱚ ᱞᱟᱛᱟᱨ ᱰᱤᱥᱠᱨᱤᱯᱥᱚᱱ ᱪᱮᱠ ᱟᱣᱩᱴ ᱛᱟᱵᱚᱱ ᱯᱮ, ᱠᱩᱠᱢᱩ ᱫᱤᱥᱚᱢ ᱯᱨᱚᱰᱟᱠᱥᱚᱱ ᱭᱩᱴᱩᱵ ᱪᱮᱱᱮᱞ ᱨᱮᱭᱟᱜ ᱞᱤᱝᱠ ᱞᱤᱧ ᱮᱢ ᱟᱠᱟᱫᱼᱟ, ᱪᱟᱞᱟᱣ ᱛᱮ ᱥᱟᱵᱥᱠᱨᱟᱭᱤᱵ ᱛᱟᱵᱚᱱ ᱯᱮ᱾ ᱡᱚᱠᱷᱚᱱ ᱱᱚᱣᱟ ᱨᱮᱭᱟᱜ ᱯᱷᱩᱞ ᱵᱷᱤᱰᱤᱭᱳ ᱦᱤᱡᱩᱜ ᱠᱷᱟᱱ ᱫᱚ ᱚᱸᱰᱮ ᱢᱤᱫᱴᱟᱝ ᱱᱟᱯᱟᱭ ᱥᱟᱺᱦᱤᱡ ᱫᱩᱞᱟᱹᱲ ᱥᱟᱺᱦᱤᱡ ᱠᱚᱢᱮᱱᱴ ᱠᱟᱜ ᱛᱟᱵᱚᱱ ᱯᱮ, ᱛᱟᱠᱤ ᱟᱯᱮ ᱴᱷᱮᱱ ᱢᱤᱫᱴᱟᱝ ᱢᱚᱠᱟ ᱢᱮᱱᱟᱜᱼᱟ ᱟᱨ ᱱᱚᱣᱟ ᱯᱨᱟᱭᱤᱡᱽ ᱦᱟᱢᱮᱴ ᱨᱮᱭᱟᱜ᱾ ᱟᱨᱦᱚᱸ ᱜᱮ ᱱᱚᱣᱟ ᱵᱷᱤᱰᱤᱭᱳ ᱤᱫᱤ ᱠᱟᱛᱮ ᱡᱟᱦᱟᱸ ᱞᱮᱠᱟᱱ ᱟᱯᱰᱮᱴ ᱠᱚ ᱦᱤᱡᱩᱜᱼᱟ ᱭᱟ ᱯᱷᱤᱨ ᱯᱨᱟᱭᱤᱡᱽ ᱠᱚ ᱤᱫᱤ ᱠᱟᱛᱮ ᱡᱟᱦᱟᱸ ᱞᱮᱠᱟᱱᱟᱜ ᱜᱮ ᱠᱩᱪ ᱟᱯᱰᱮᱴ ᱠᱚ ᱮᱢᱟ ᱠᱷᱟᱱ ᱫᱚ ᱟᱠᱚᱣᱟᱜ ᱚᱯᱷᱤᱥᱤᱭᱟᱞ ᱪᱮᱱᱮᱞ ᱨᱮᱜᱮ ᱚᱱᱟ ᱨᱮᱭᱟᱜ ᱡᱚᱛᱚ ᱟᱯᱰᱮᱴ ᱯᱮ ᱧᱟᱢ ᱫᱟᱲᱮᱭᱟᱜᱼᱟ᱾ ᱛᱚ ᱪᱟᱞᱟᱣ ᱛᱮ ᱥᱟᱵᱥᱠᱨᱟᱭᱤᱵ ᱛᱚᱨᱟ ᱠᱟᱜ ᱛᱟᱵᱚᱱ ᱯᱮ᱾ ᱛᱚ ᱵᱟᱥ ᱱᱚᱣᱟ ᱪᱷᱳᱴᱟ ᱥᱟ ᱟᱯᱰᱮᱴ ᱜᱮ ᱟᱯᱮ ᱡᱚᱛᱚ ᱠᱚ ᱞᱟᱹᱜᱤᱫ ᱞᱤᱧ ᱥᱮᱭᱟᱨ ᱠᱮᱜᱼᱟ, ᱛᱟᱠᱤ ᱢᱤᱫᱴᱟᱝ ᱡᱟᱦᱟᱸ ᱜᱮ ᱟᱹᱞᱤᱧᱟᱜ ᱵᱷᱤᱰᱤᱭᱳ ᱯᱮ ᱧᱮᱞᱮᱜᱼᱟ ᱛᱚ ᱟᱯᱮ ᱦᱚᱸ ᱠᱟᱹᱴᱤᱡ ᱯᱷᱟᱭᱫᱟ ᱨᱮ ᱛᱟᱦᱮᱱ ᱯᱮ ᱟᱨ ᱠᱩᱪ ᱯᱨᱟᱭᱤᱡᱽ ᱢᱟᱱᱤ ᱠᱚ ᱫᱟᱲᱮᱭᱟᱜ ᱛᱟᱵᱚᱱ ᱯᱮ᱾ ᱪᱮᱫ ᱱᱟᱦᱟᱜ ᱱᱚᱣᱟ ᱨᱮ ᱯᱨᱟᱭᱤᱡᱽ ᱠᱚ ᱫᱚᱦᱚ ᱟᱠᱟᱫᱼᱟ ᱚᱱᱟ ᱫᱚ ᱵᱟᱠᱚ ᱞᱟᱹᱭ ᱟᱠᱟᱫᱼᱟ, ᱞᱮᱠᱤᱱ ᱯᱨᱟᱭᱤᱡᱽ ᱠᱚ ᱫᱚᱦᱚ ᱟᱠᱟᱫᱼᱟ᱾ ᱛᱚ ᱪᱟᱞᱟᱜ ᱛᱮ ᱥᱟᱵᱥᱠᱨᱟᱭᱤᱵ ᱯᱮ ᱟᱨ ᱪᱟᱱᱥ ᱦᱟᱛᱟᱣ ᱯᱮ ᱱᱚᱣᱟ ᱯᱨᱟᱭᱤᱡᱽ ᱫᱟᱲᱮ ᱞᱟᱹᱜᱤᱫ᱾ ᱛᱚ ᱟᱹᱞᱤᱧ ᱠᱮ ᱵᱤᱫᱟᱹᱭ ᱮᱢᱟᱞᱤᱧ ᱯᱮ, ᱟᱨ ᱱᱚᱣᱟ ᱵᱷᱤᱰᱤᱭᱳ ᱱᱟᱦᱟᱜ ᱪᱮᱫ ᱞᱮᱠᱟ ᱵᱩᱡᱷᱟᱹᱣ ᱠᱮᱫᱟ ᱠᱚᱢᱮᱱᱴ ᱥᱮᱠᱥᱚᱱ ᱨᱮ ᱚᱞ ᱛᱟᱵᱚᱱ ᱯᱮ, ᱟᱨ ᱱᱟᱦᱟᱜ ᱡᱟᱦᱟᱸ ᱜᱮ ᱱᱚᱣᱟ ᱪᱮᱱᱮᱞ ᱨᱮ ᱯᱮ ᱱᱟᱣᱟ ᱜᱮᱭᱟ ᱠᱷᱟᱱ ᱥᱟᱵᱥᱠᱨᱟᱭᱤᱵ ᱛᱚᱨᱟ ᱠᱟᱜ ᱛᱟᱵᱚᱱ ᱯᱮ᱾ ᱱᱚᱣᱟ ᱪᱮᱱᱮᱞ ᱨᱮ ᱟᱯᱮ ᱡᱚᱛᱚ ᱠᱚ ᱞᱟᱹᱜᱤᱫ ᱱᱚᱝᱠᱟ ᱜᱮ ᱱᱟᱯᱟᱭ ᱱᱟᱯᱟᱭ ᱵᱷᱤᱰᱤᱭᱳ ᱟᱨ ᱱᱟᱯᱟᱭ ᱱᱟᱯᱟᱭ ᱴᱨᱮᱰᱤᱥᱚᱱᱟᱞ ᱠᱟᱞᱮᱠᱥᱚᱱ ᱟᱹᱜᱩ ᱛᱮᱞᱤᱧ ᱦᱤᱡᱩᱜᱼᱟ, ᱛᱚ ᱚᱱᱟ ᱨᱮ ᱟᱯᱰᱮᱴ ᱧᱟᱢ ᱟᱠᱟᱫ ᱯᱮ ᱛᱟᱦᱮᱱᱟ᱾ ᱛᱚᱵᱮ ᱱᱟᱦᱟᱜ ᱠᱩᱠᱢᱩ ᱫᱤᱥᱚᱢ ᱯᱨᱚᱰᱟᱠᱥᱚᱱ ᱭᱩᱴᱩᱵ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱱᱚᱣᱟ ᱥᱮᱨᱮᱧ ᱨᱮᱭᱟᱜ ᱯᱷᱩᱞ ᱵᱷᱤᱰᱤᱭᱳ ᱨᱮᱭᱟᱜ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ ᱟᱨ ᱠᱚᱢᱮᱱᱴ ᱨᱮᱰᱤ ᱠᱟᱜ ᱛᱟᱵᱚᱱ ᱯᱮ, ᱡᱮᱭᱥᱮ ᱜᱮ ᱦᱤᱡᱩᱜᱼᱟ ᱠᱚᱯᱤ ᱯᱮᱥᱴ ᱟᱨ ᱵᱟᱥ ᱭᱟᱨ᱾ ᱛᱚ ᱵᱟᱥ ᱭᱟᱨ, ᱡᱟᱦᱟᱸ ᱜᱮ ᱱᱟᱦᱟᱜ ᱥᱮᱨᱮᱧ ᱛᱟᱵᱚ ᱢᱮᱱᱟᱜᱼᱟ, ᱚᱱᱟ ᱠᱚ ᱮᱱᱡᱚᱭ ᱛᱟᱵᱚᱱ ᱯᱮ᱾ ᱛᱚ ᱫᱮᱞᱟ ᱧᱟᱯᱟᱢ ᱵᱚ ᱟᱨ ᱢᱤᱫᱴᱟᱝ ᱱᱚᱝᱠᱟ ᱜᱮ ᱡᱚᱵᱚᱨᱫᱚᱥ ᱵᱷᱤᱰᱤᱭᱳ᱾ ᱟᱢᱟᱜ ᱡᱟᱸᱜᱟ ᱯᱟᱭᱮᱞ᱾